ᱟᱫᱚ ᱱᱚᱣᱟ ᱡᱚᱛᱚ ᱞᱮᱦᱮᱡ ᱪᱟᱵᱟ ᱡᱩᱛ ᱟᱠᱟᱱᱟ᱾ ᱢᱟᱱᱮ ᱨᱩ ᱡᱚᱦᱚᱜ ᱫᱚ ᱱᱟᱜ ᱞᱟᱛᱟᱨ ᱨᱮ ᱫᱩᱲᱩᱵ ᱠᱟᱱᱟ ᱥᱮ, ᱟᱫᱚ ᱚᱱᱟᱛᱮ ᱱᱚᱰᱮ ᱫᱚ ᱱᱟᱜ ᱮᱠᱫᱚᱢ ᱯᱩᱨᱟᱹ ᱪᱮᱛᱟᱱ ᱨᱮ᱾ ᱟᱫᱚ ᱱᱚᱰᱮ ᱪᱮᱫ ᱞᱮᱠᱟ ᱵᱤᱱ ᱵᱩᱡᱷᱟᱹᱣ ᱠᱮᱜᱼᱟ ᱚᱱᱟ? ᱦᱟᱭ, ᱦᱮᱞᱳ, ᱥᱟᱱᱟᱢ ᱠᱚᱜᱮ ᱡᱚᱦᱟᱨ ᱛᱟᱵᱚᱱ᱾ ᱤᱧ ᱨᱚᱵᱤ ᱢᱟᱱᱰᱤ ᱟᱨ ᱨᱚᱵᱤ ᱢᱟᱱᱰᱤ ᱚᱯᱷᱤᱥᱤᱭᱟᱞ ᱤᱭᱩᱴᱩᱵᱽ ᱪᱮᱱᱮᱞ ᱨᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱤᱧ ᱫᱚ ᱢᱮᱱᱟᱹᱧ ᱛᱟᱵᱚᱱ, ᱱᱚᱣᱟ ᱫᱚ ᱵᱤᱥᱤᱥᱤ ᱚᱰᱤᱭᱳ, ᱦᱮᱸ ᱪᱮ? ᱟᱨ ᱱᱚᱰᱮ ᱱᱟᱦᱟᱜ ᱛᱟᱵᱚᱱ ᱠᱚᱲᱟ ᱜᱮ ᱠᱟᱹᱢᱤ ᱦᱩᱭᱩᱜ ᱠᱟᱱᱟ᱾ ᱟᱨ ᱫᱤᱱᱟᱹᱢ ᱱᱟᱦᱟᱜ ᱯᱨᱳᱜᱨᱟᱢ ᱢᱮᱱᱟᱜᱼᱟ᱾ ᱱᱚᱣᱟ ᱫᱚ ᱫᱟᱹᱦᱱᱟᱹᱭ ᱟᱞᱮ ᱱᱟᱦᱟᱜ᱾ ᱟᱫᱚ ᱱᱚᱰᱮ ᱠᱟᱹᱢᱤ ᱦᱩᱭᱱᱟ ᱢᱤᱫᱴᱮᱱ ᱵᱟᱹᱨᱤ ᱵᱟᱹᱵᱩ ᱛᱟᱹᱞᱤᱧ ᱥᱟᱞᱟᱜ᱾ ᱡᱚᱦᱟᱨ ᱜᱮ ᱥᱟᱱᱟᱢ ᱠᱚ᱾ ᱟᱨ ᱠᱟᱹᱢᱤ ᱨᱚᱵᱤ ᱫᱟ ᱱᱟᱦᱟᱜ, ᱪᱮᱫ ᱤᱧ ᱢᱮᱱᱟ, ᱛᱮᱦᱮᱧ ᱯᱨᱳᱜᱨᱟᱢ ᱤᱫᱤ ᱠᱟᱛᱮ ᱦᱮᱡ ᱮᱱᱟᱭ ᱛᱚ, ᱮᱱᱠᱷᱟᱱ ᱛᱟᱠ ᱞᱮ ᱧᱟᱢ ᱜᱚᱫ ᱠᱮᱜᱼᱟ᱾ ᱠᱟᱹᱢᱤ ᱟᱫᱚᱞᱮ ᱪᱷᱩᱴᱟᱹᱣ ᱟᱠᱟᱱᱟ᱾ ᱦᱳᱭ᱾ ᱟᱨ ᱨᱚᱵᱤ ᱫᱟ, ᱟᱢ ᱜᱮ ᱛᱟᱵᱚ᱾ ᱟᱨ ᱛᱮᱦᱮᱧ ᱫᱚ ᱱᱟᱦᱟᱜ ᱠᱟᱹᱢᱤ ᱠᱮᱜᱼᱟ ᱵᱚᱱ, ᱱᱚᱛᱮ ᱨᱮ ᱢᱮᱱᱟᱭᱟ ᱫᱟᱥᱚ ᱵᱟᱹᱵᱩ᱾ ᱡᱚᱦᱟᱨ ᱜᱮ ᱥᱟᱱᱟᱢ ᱠᱚ᱾ ᱟᱨ ᱤᱧ ᱫᱚ ᱩᱥᱩᱞ ᱢᱟᱹᱪᱤ ᱨᱤᱧ ᱫᱩᱲᱩᱵ ᱟᱠᱟᱱᱟ᱾ ᱟᱹᱰᱤ ᱩᱥᱩᱞᱟ? ᱟᱹᱰᱤ ᱩᱥᱩᱞ ᱨᱤᱧ ᱫᱩᱲᱩᱵ ᱟᱠᱟᱱᱟ᱾ ᱮᱠᱫᱚᱢ᱾ ᱟᱫᱚ ᱞᱟᱛᱟᱨ ᱞᱮ ᱫᱩᱲᱩᱵ ᱦᱚᱪᱚᱭᱮ ᱠᱟᱱᱟ ᱛᱚ᱾ ᱦᱳᱭ, ᱦᱳᱭ᱾ ᱞᱟᱛᱟᱨ ᱨᱮᱠᱚ ᱫᱩᱲᱩᱵ ᱦᱚᱪᱚᱭᱮ ᱠᱟᱱᱟ ᱛᱚ᱾ ᱢᱟᱱᱮ ᱨᱩ ᱡᱚᱦᱚᱜ ᱫᱚ ᱱᱟᱜ ᱞᱟᱛᱟᱨ ᱨᱮ ᱫᱩᱲᱩᱵ ᱠᱟᱱᱟ ᱥᱮ, ᱟᱫᱚ ᱚᱱᱟᱛᱮ ᱱᱚᱰᱮ ᱫᱚ ᱱᱟᱜ ᱮᱠᱫᱚᱢ ᱯᱩᱨᱟᱹ ᱪᱮᱛᱟᱱ ᱨᱮᱞᱮ ᱫᱩᱲᱩᱵ ᱦᱚᱪᱚ ᱠᱚᱣᱟ᱾ ᱯᱩᱨᱟᱹ ᱪᱮᱛᱟᱱ ᱨᱮ᱾ ᱛᱮᱦᱮᱧ ᱫᱚ ᱡᱟᱦᱟᱸᱭᱟᱜ ᱠᱟᱹᱢᱤ ᱦᱩᱭᱱᱟ, ᱩᱱᱠᱤᱱ ᱫᱚ ᱱᱟᱜ ᱱᱩᱠᱤᱱ ᱜᱚᱢᱠᱮ ᱛᱟᱹᱠᱤᱱ ᱠᱟᱱᱟ ᱠᱤᱱ ᱱᱟᱜ᱾ ᱡᱚᱦᱟᱨ ᱜᱮ ᱥᱟᱱᱟᱢ ᱠᱚ᱾ ᱟᱹᱞᱤᱧ ᱫᱚ ᱜᱩᱞᱥᱟᱱ ᱴᱩᱰᱩ, ᱱᱟᱰᱮ ᱥᱟᱨᱡᱚᱢ ᱫᱟᱜ ᱜᱚᱨᱟᱢ ᱠᱷᱚᱱ ᱱᱟᱦᱟᱜ ᱞᱤᱧ ᱦᱮᱡ ᱟᱠᱟᱱᱟ, ᱡᱷᱟᱲᱠᱷᱚᱸᱰ ᱠᱷᱚᱱ ᱱᱟᱦᱟᱜ᱾ ᱟᱨ ᱟᱹᱞᱤᱧᱟᱜ ᱯᱚᱨᱤᱪᱚᱭ ᱫᱚ ᱱᱟᱦᱟᱜ ᱯᱟᱞᱮᱱ ᱟᱹᱠᱤᱱ ᱫᱚ ᱱᱟᱦᱟᱜ ᱵᱟᱹᱠᱤᱱ ᱵᱟᱰᱟᱭᱟ, ᱛᱮᱦᱮᱧ ᱯᱨᱚᱛᱷᱚᱢ ᱫᱷᱟᱣ ᱱᱟᱦᱟᱜ ᱵᱚᱱ ᱧᱟᱯᱟᱢ ᱯᱨᱚᱛᱷᱚᱢ ᱞᱤᱧ ᱧᱟᱯᱟᱢ ᱠᱟᱱᱟ, ᱦᱳᱭ᱾ ᱟᱹᱞᱤᱧ ᱫᱚ 2001 ᱠᱷᱚᱱ ᱥᱟᱱᱛᱟᱞᱤ ᱯᱷᱤᱞᱢ ᱤᱱᱰᱟᱥᱴᱨᱤ ᱨᱮᱞᱤᱧ ᱠᱟᱹᱢᱤ ᱟᱠᱟᱫᱼᱟ᱾ ᱟᱪᱪᱷᱟ, ᱟᱪᱪᱷᱟ᱾ ᱟᱨ ᱞᱟᱜᱽᱵᱷᱟᱜᱽ ᱮᱞᱵᱟᱢ ᱨᱮᱢᱟ ᱵᱚᱦᱩᱛ ᱡᱟᱫᱟ ᱮᱠᱴᱤᱵᱷ ᱱᱟᱦᱟᱜ ᱵᱟᱹᱱᱩᱜ ᱵᱚᱱᱟ᱾ ᱦᱳᱭ, ᱦᱳᱭ᱾ ᱟᱫᱚ ᱞᱟᱜᱽᱵᱷᱟᱜᱽ 20ᱴᱤ ᱜᱟᱱ ᱥᱟᱱᱛᱟᱞᱤ ᱯᱷᱤᱞᱢ ᱵᱚᱱ ᱠᱚᱨᱟᱣ ᱟᱠᱟᱫᱼᱟ᱾ ᱯᱷᱤᱞᱢ ᱱᱟᱦᱟᱜ, ᱯᱷᱤᱞᱢ ᱱᱟᱦᱟᱜ᱾ ᱥᱟᱱᱛᱟᱞᱤ ᱯᱷᱤᱞᱢ ᱱᱟᱦᱟᱜ᱾ ᱟᱪᱪᱷᱟ, ᱟᱪᱪᱷᱟ᱾ ᱟᱨ 2001 ᱨᱮ ᱟᱹᱞᱤᱧᱟᱜ ᱟᱹᱰᱤ ᱢᱤᱫᱴᱤᱡ ᱯᱚᱯᱩᱞᱟᱨ ᱮᱞᱵᱟᱢ ᱛᱟᱦᱮᱸ ᱞᱮᱱᱟ, ᱜᱚᱲᱚᱢ ᱠᱩᱲᱤ᱾ ᱟᱨ ᱚᱱᱟ ᱨᱮᱱᱟᱜ ᱢᱤᱫᱴᱤᱡ ᱥᱮᱨᱮᱧ ᱛᱟᱦᱮᱸ ᱞᱮᱱᱟ, ᱠᱩᱥᱤᱜ ᱠᱷᱟᱱᱮᱢ ᱠᱷᱟᱣᱟ ᱢᱤᱭᱟᱹᱧ ᱢᱩᱱᱜᱟᱹ ᱥᱩᱴᱤ ᱥᱟᱴ ᱥᱟᱴ, ᱟᱪᱪᱷᱟ, ᱟᱪᱪᱷᱟ, ᱤᱫᱤ ᱢᱤᱭᱟᱹᱧ ᱟᱞᱮ ᱟᱹᱛᱩ, ᱧᱤᱫᱟᱹ ᱨᱮᱜᱮ ᱨᱟᱴ ᱯᱟᱴ᱾ ᱱᱚᱣᱟ ᱟᱵᱚᱣᱟᱜ ᱱᱟᱦᱟᱜ ᱛᱟᱦᱮᱸ ᱞᱮᱱᱟ᱾ ᱟᱹᱰᱤ ᱯᱚᱯᱩᱞᱟᱨ ᱦᱩᱭ ᱞᱮᱱᱟ ᱯᱩᱨᱟᱹ ᱮᱠᱫᱚᱢ ᱡᱷᱟᱲᱠᱷᱚᱸᱰ, ᱵᱤᱦᱟᱨ, ᱵᱮᱝᱜᱚᱞ, ᱩᱲᱤᱥᱥᱟ ᱡᱟᱦᱟᱸ ᱜᱮ ᱱᱟᱦᱟᱜ ᱛᱟᱦᱮᱸ ᱞᱮᱱᱟ᱾ ᱟᱫᱚ ᱟᱹᱰᱤ ᱟᱹᱰᱤ ᱨᱟᱹᱥᱠᱟᱹ᱾ ᱢᱟ ᱛᱟᱵᱚᱱ ᱡᱚᱛᱚ ᱦᱚᱲ ᱠᱚᱜᱮ ᱟᱵᱚᱣᱟᱜ ᱡᱟᱦᱟᱸ ᱥᱟᱱᱛᱟᱞᱤ ᱯᱷᱤᱞᱢ ᱤᱱᱰᱟᱥᱴᱨᱤ ᱪᱮ ᱢᱤᱭᱩᱡᱤᱠ ᱤᱱᱰᱟᱥᱴᱨᱤ ᱨᱮ ᱡᱟᱦᱟᱸ ᱜᱮᱵᱚᱱ ᱠᱟᱹᱢᱤᱭᱮᱫᱼᱟ, ᱟᱯᱮ ᱜᱚᱲᱚ ᱥᱚᱯᱚᱦᱚᱫ ᱮᱢᱚᱜ ᱯᱮ, ᱟᱵᱚᱣᱟᱜ ᱠᱟᱞᱪᱟᱨ, ᱟᱵᱚᱣᱟᱜ ᱞᱮᱝᱜᱩᱭᱮᱡᱽ ᱵᱟᱧᱪᱟᱣ ᱢᱟ ᱛᱟᱵᱚᱱ᱾ ᱢᱟ ᱵᱟᱹᱵᱩ, ᱟᱹᱰᱤ ᱟᱹᱰᱤ ᱡᱚᱦᱟᱨ ᱜᱮ ᱛᱟᱵᱚᱱ᱾ ᱟᱨ ᱛᱟᱵᱚᱱ ᱱᱟᱦᱟᱜ ᱟᱸᱡᱚᱢ᱾ ᱦᱮᱸ᱾ ᱟᱹᱵᱤᱱᱟᱜ ᱪᱮᱱᱮᱞ ᱧᱩᱛᱩᱢ ᱱᱟᱦᱟᱜ ᱞᱟᱹᱭ ᱧᱚᱜ ᱵᱤᱱ, ᱡᱟᱦᱟᱸ ᱵᱚᱱ ᱥᱮᱨᱮᱧ ᱵᱚᱱ ᱱᱟᱦᱟᱜ ᱵᱚᱱ ᱛᱮᱭᱟᱨ ᱠᱮᱫ ᱫᱚ, ᱦᱳᱭ, ᱦᱳᱭ᱾ ᱚᱱᱟ ᱚᱠᱟ ᱪᱮᱱᱮᱞ ᱨᱮ ᱱᱟᱦᱟᱜ ᱦᱤᱡᱩᱜᱼᱟ? ᱦᱮᱸ᱾ ᱟᱪᱪᱷᱟ, ᱱᱚᱣᱟ ᱫᱚ ᱱᱟᱦᱟᱜ ᱟᱹᱞᱤᱧᱟᱜ ᱤᱭᱩᱴᱩᱵᱽ ᱪᱮᱱᱮᱞ ᱫᱚ ᱱᱟᱦᱟᱜ ᱢᱤᱴᱷᱤ ᱥᱟᱱᱛᱷᱟᱞᱤ ᱢᱮᱞᱳᱰᱤᱡᱽ, ᱢᱤᱴᱷᱤ ᱥᱟᱱᱛᱷᱟᱞᱤ ᱢᱮᱞᱳᱰᱤᱡᱽ᱾ ᱟᱹᱞᱤᱧᱟᱜ ᱧᱩᱛᱩᱢ ᱫᱚ ᱱᱟᱦᱟᱜ ᱜᱩᱞᱥᱟᱱ ᱴᱩᱰᱩ ᱠᱟᱛᱮ ᱱᱟᱦᱟᱜ ᱯᱮ ᱥᱟᱨᱪ ᱠᱷᱟᱱ ᱤᱡᱤᱞᱤ ᱱᱟᱦᱟᱜ ᱯᱮ ᱧᱟᱢᱟ᱾ ᱟᱪᱪᱷᱟ, ᱟᱪᱪᱷᱟ᱾ ᱦᱮᱸ ᱪᱮ? ᱟᱨ ᱱᱩᱠᱤᱱ ᱦᱚᱸ ᱱᱟᱦᱟᱜ ᱱᱟᱛᱮ, ᱱᱩᱠᱤᱱ ᱦᱚᱸ ᱫᱮᱠᱷᱟᱣ ᱠᱚᱵᱤᱱ᱾ ᱱᱩᱠᱤᱱ ᱫᱚ ᱟᱵᱚ, ᱠᱟᱠᱟ ᱢᱟᱥᱮ ᱟᱢ ᱜᱮ ᱱᱟᱦᱟᱜ ᱤᱱᱴᱨᱳᱰᱟᱠᱥᱚᱱ ᱮᱢ ᱢᱮ, ᱯᱞᱤᱡᱽ᱾ ᱞᱤᱨᱤᱥᱤᱥᱴ ᱜᱚᱢᱠᱮ ᱛᱟᱹᱠᱤᱱ᱾ ᱛᱟᱵᱚᱱ᱾ ᱡᱚᱦᱟᱨ᱾ ᱤᱧᱟᱹᱜ ᱧᱩᱛᱩᱢ ᱦᱩᱭᱩᱜ ᱠᱟᱱᱟ ᱵᱟᱹᱯᱩᱲᱩᱡ ᱯᱚᱨᱮᱥ ᱦᱟᱸᱥᱫᱟ᱾ ᱟᱪᱪᱷᱟ᱾ ᱟᱹᱞᱤᱧ ᱦᱚᱸ ᱦᱟᱱᱮ ᱱᱟᱦᱟᱜ 2006 ᱠᱚᱨᱮ ᱠᱷᱚᱱ ᱟᱹᱞᱤᱧ ᱥᱤᱢᱟᱹᱞ ᱥᱟᱞᱟᱜ ᱦᱚᱸᱞᱤᱧ ᱠᱟᱹᱢᱤ ᱟᱠᱟᱫ ᱜᱮᱭᱟ᱾ ᱟᱪᱪᱷᱟ, ᱟᱪᱪᱷᱟ᱾ ᱨᱤᱡᱷᱟᱹᱣ ᱩᱢᱡᱷᱟᱹᱣ ᱠᱮᱥᱮᱴ ᱠᱚᱨᱮ, ᱦᱮᱸ ᱪᱮ? ᱦᱳᱭ, ᱦᱳᱭ᱾ ᱟᱫᱚ ᱩᱱ ᱥᱚᱢᱚᱭ ᱦᱚᱸ ᱥᱤᱢᱟᱹᱞᱟᱜ ᱥᱮᱨᱮᱧ ᱢᱟ ᱤᱭᱟᱹ ᱜᱮ ᱛᱟᱦᱮᱸ ᱠᱟᱱᱟ᱾ ᱟᱫᱚ ᱢᱤᱫᱴᱤᱡ ᱱᱟᱦᱟᱜ ᱡᱟᱦᱟᱸ ᱟᱹᱞᱤᱧ ᱞᱤᱧ ᱮᱢ ᱞᱮᱜᱼᱟ, ᱚᱱᱟ ᱛᱟᱦᱞᱮ ᱡᱟᱶᱟᱭ ᱢᱟᱹᱧ ᱡᱟᱶᱟᱭᱮᱱ ᱥᱤᱥᱩ ᱠᱚᱲᱟ ᱨᱮ ᱢᱮᱱᱛᱮ, ᱱᱚᱣᱟ ᱠᱚᱨᱮ ᱦᱚᱸ ᱫᱚᱢᱮ ᱜᱮ ᱠᱮᱥᱮᱴ ᱡᱟᱢᱟᱱᱟ ᱛᱟᱦᱮᱸ ᱠᱟᱱᱟ᱾ ᱦᱳᱭ, ᱦᱳᱭ᱾ ᱪᱟᱞᱟᱣ ᱞᱮᱱ ᱛᱟᱦᱮᱸ ᱫᱚ᱾ ᱟᱨ ᱱᱤᱛᱚᱜ ᱦᱟᱹᱨᱤᱡ ᱱᱚᱜᱼᱚ ᱱᱚᱝᱠᱟ, ᱢᱟᱱᱮ, ᱚᱱᱟ ᱡᱤᱣᱤ ᱠᱷᱚᱱ, ᱢᱟᱱᱮ, ᱪᱟᱸᱫᱚ ᱵᱚᱸᱜᱟ ᱜᱮ ᱚᱱᱠᱟ ᱵᱮᱱᱟᱣ ᱟᱠᱟᱫ ᱟᱭ ᱥᱮ, ᱚᱱᱟ ᱠᱷᱚᱱ ᱨᱟᱹᱥᱠᱟᱹ ᱢᱟ ᱵᱟᱭ ᱤᱭᱟᱹᱜ ᱠᱟᱱᱟ᱾ ᱟᱨ ᱱᱚᱜᱼᱚᱭ ᱠᱚ, ᱢᱟᱱᱮ, ᱠᱟᱹᱴᱤᱡ ᱤᱭᱟᱹ ᱵᱟᱲᱟ ᱧᱚᱜᱚᱜ ᱠᱟᱱᱟ, ᱢᱟᱱᱮ, ᱞᱤᱞᱤ ᱯᱟᱠᱚᱲ ᱪᱟᱵᱟᱜ ᱠᱟᱱᱟ, ᱢᱟᱱᱮ᱾ ᱦᱮᱸ᱾ ᱟᱫᱚ ᱱᱚᱜᱼᱚᱭ ᱛᱮᱦᱮᱧ ᱡᱟᱦᱟᱸ ᱱᱚᱰᱮ ᱠᱟᱹᱢᱤ ᱦᱩᱭ ᱟᱠᱟᱱᱟ, ᱱᱚᱣᱟ ᱫᱚ 2006 ᱨᱮ ᱱᱟᱦᱟᱜ ᱚᱞ ᱞᱮᱫ ᱛᱟᱦᱮᱸᱫ ᱤᱧ᱾ ᱱᱚᱣᱟ ᱥᱮᱨᱮᱧ ᱫᱚ ᱱᱟᱦᱟᱜ ᱡᱟᱦᱟᱸ᱾ ᱱᱚᱣᱟ ᱥᱮᱨᱮᱧ ᱫᱚ, ᱟᱸᱜᱟ ᱛᱚᱨᱟ ᱮᱵᱷᱮᱱ ᱠᱟᱛᱮ ᱟᱹᱨᱥᱤ ᱨᱮ ᱧᱮᱞᱟᱢ ᱢᱚᱦᱚᱨ᱾ ᱟᱫᱚ ᱱᱚᱝᱠᱟ ᱜᱮ ᱟᱨᱦᱚᱸ ᱢᱮᱱᱟᱜ ᱜᱮᱭᱟ, ᱟᱹᱰᱤ ᱜᱟᱱ ᱥᱮᱨᱮᱧ ᱢᱮᱱᱟᱜᱼᱟ᱾ ᱟᱫᱚ ᱚᱱᱟ ᱠᱚᱯᱟᱲ ᱜᱮ ᱯᱟᱞᱮᱱ ᱚᱠᱟ ᱞᱮᱠᱟᱱᱟ, ᱦᱩᱭ ᱦᱚᱸ ᱦᱩᱭᱩᱜ ᱠᱟᱱ ᱜᱮᱭᱟ, ᱨᱮᱠᱚᱨᱰ ᱠᱚᱦᱚᱸ᱾ ᱟᱫᱚ ᱚᱱᱮ ᱚᱱᱠᱟ ᱦᱟᱡᱟᱜ ᱵᱩᱡᱟᱹᱜ ᱫᱷᱟᱨᱟ ᱜᱮ᱾ ᱟᱨ ᱧᱮᱞᱟᱵᱚᱱ ᱢᱟᱲᱟᱝ ᱥᱮᱫ ᱦᱚᱸ ᱡᱮ ᱡᱤᱣᱤᱫ ᱵᱚᱱ ᱛᱟᱦᱮᱱ ᱵᱷᱳᱨ ᱚᱞ ᱟᱠᱟ ᱜᱮᱵᱚᱱ ᱛᱟᱦᱮᱱᱟ᱾ ᱦᱳᱭ, ᱟᱨ ᱨᱚᱲ ᱟᱠᱟ ᱜᱮᱵᱚᱱ ᱛᱟᱦᱮᱱᱟ᱾ ᱟᱫᱚ ᱛᱟᱵᱚᱱ ᱡᱟᱦᱟᱸ ᱨᱮ ᱡᱟᱦᱟᱸ ᱞᱮᱠᱟ ᱵᱤᱱ ᱠᱟᱹᱢᱤ ᱵᱟᱲᱟ ᱟᱠᱟᱫᱼᱟ, ᱟᱫᱚ ᱱᱚᱰᱮ ᱪᱮᱫ ᱞᱮᱠᱟ ᱵᱤᱱ ᱵᱩᱡᱷᱟᱹᱣ ᱠᱮᱜᱼᱟ, ᱚᱱᱟ ᱞᱟᱹᱭ ᱵᱤᱱ᱾ ᱟᱹᱰᱤ ᱵᱮᱥ, ᱟᱹᱰᱤ ᱱᱟᱯᱟᱭ, ᱟᱹᱰᱤ ᱥᱟᱨᱦᱟᱣᱮᱭᱟᱞᱤᱧ᱾ ᱴᱷᱤᱠ ᱜᱮᱭᱟ ᱛᱟᱵᱚᱱ ᱱᱟᱦᱟᱜ, ᱚᱱᱟ ᱢᱤᱴᱷᱤ ᱥᱟᱱᱛᱟᱞᱤ ᱢᱮᱞᱳᱰᱤᱥ ᱤᱭᱩᱴᱩᱵᱽ ᱪᱮᱱᱮᱞ ᱱᱟᱦᱟᱜ ᱥᱟᱨᱪ ᱠᱟᱛᱮ ᱥᱟᱵᱥᱠᱨᱟᱭᱤᱵ ᱠᱟᱛᱮ ᱫᱚᱦᱚ ᱠᱟᱜ ᱛᱟᱵᱚᱱ ᱯᱮ᱾ ᱱᱚᱣᱟ ᱥᱮᱨᱮᱧ ᱡᱟᱦᱟᱸ ᱱᱟᱦᱟᱜ ᱞᱮ ᱠᱟᱹᱢᱤ ᱠᱮᱫ ᱫᱚ ᱟᱹᱰᱤ ᱩᱥᱟᱹᱨᱟ ᱱᱟᱦᱟᱜ ᱯᱮ ᱧᱟᱢᱟ ᱱᱟᱦᱟᱜ᱾ ᱟᱪᱪᱷᱟ᱾ ᱮᱠᱫᱚᱢ ᱱᱤᱥᱪᱚᱭ ᱜᱮ, ᱱᱤᱥᱪᱚᱭ᱾ ᱴᱷᱤᱠ᱾ ᱢᱟ ᱡᱚᱦᱟᱨ ᱪᱤᱠᱟᱹ᱾ ᱟᱫᱚ ᱛᱟᱵᱚᱱ ᱱᱤᱛᱚᱜ ᱫᱚ ᱱᱟᱦᱟᱜ ᱠᱟᱹᱢᱤ ᱠᱚ ᱪᱟᱵᱟ ᱵᱟᱲᱟ ᱠᱟᱛᱮ ᱱᱤᱛᱚᱜ ᱫᱚ ᱡᱟᱣᱨᱟ ᱟᱠᱟᱱᱟ ᱱᱟᱦᱟᱜ᱾ ᱡᱟᱣᱨᱟ ᱡᱩᱛ ᱮᱱᱟᱞᱮ ᱡᱚᱛᱚ ᱦᱚᱲ᱾ ᱡᱟᱣᱨᱟ ᱡᱩᱛ ᱮᱱᱟᱞᱮ, ᱟᱫᱚ ᱱᱤᱛᱚᱜ ᱫᱚ ᱯᱨᱳᱜᱨᱟᱢ ᱯᱷᱤᱞᱰ ᱥᱮᱫ ᱞᱮ ᱪᱟᱞᱟᱜ ᱞᱟᱹᱜᱤᱫ ᱱᱟᱦᱟᱜ᱾ ᱯᱨᱳᱜᱨᱟᱢ ᱫᱚ ᱱᱟᱦᱟᱜ ᱨᱮᱜᱮ ᱱᱟᱦᱟᱜ ᱢᱮᱱᱟᱜ ᱛᱟᱵᱚ᱾ ᱟᱫᱚ ᱱᱚᱜᱼᱚᱭ ᱡᱚᱛᱚ ᱞᱮ ᱦᱮᱡ ᱪᱟᱵᱟ ᱡᱩᱛ ᱟᱠᱟᱱᱟ᱾ ᱫᱮᱠᱷᱟᱣ ᱧᱚᱜ ᱯᱩᱨᱟᱹ᱾ ᱯᱩᱨᱟᱹ ᱱᱚᱝᱠᱟᱛᱮ ᱛᱟᱵᱚᱱ ᱯᱚᱱᱰᱤᱛ ᱵᱟᱹᱵᱩ, ᱱᱚᱛᱮ ᱨᱮ ᱵᱤᱡᱚᱭ ᱫᱟᱫᱟ, ᱟᱨ ᱵᱟᱹᱨᱭᱟᱹᱲ ᱵᱟᱹᱵᱩ ᱱᱟᱜ ᱮᱱᱟᱝ ᱠᱷᱚᱱᱟᱜ ᱢᱮᱱᱟᱭᱟ᱾ ᱱᱚᱛᱮ ᱠᱷᱚᱱᱟᱜ ᱢᱚᱱᱚ ᱵᱟᱹᱵᱩᱭ ᱦᱮᱡ ᱮᱱ ᱛᱟᱞᱮᱭᱟ, ᱛᱟᱨᱯᱚᱨᱮ ᱮᱢᱰᱤ ᱵᱟᱹᱵᱩᱭ ᱦᱮᱡ ᱮᱱᱟ, ᱛᱟᱨᱯᱚᱨᱮ ᱟᱨᱦᱚᱸ ᱵᱟᱹᱵᱩ ᱠᱚ ᱢᱮᱱᱟᱜ ᱠᱚᱜᱮᱭᱟ᱾ ᱟᱨ ᱱᱚᱛᱮ ᱨᱮ ᱟᱵᱚᱭᱤᱡ ᱰᱤ ᱥᱟᱨ, ᱛᱟᱨᱯᱚᱨᱮ ᱞᱟᱞᱟ ᱵᱟᱹᱵᱩ, ᱛᱟᱨᱯᱚᱨᱮ ᱱᱩᱭ ᱱᱟᱦᱟᱜ ᱟᱨᱚ ᱯᱷᱤᱝᱜᱟᱨ ᱯᱞᱮᱭᱟᱨ ᱥᱚᱧᱡᱚᱭ ᱠᱩᱢᱟᱨ ᱢᱟᱹᱡᱷᱤ᱾ ᱴᱷᱤᱠ ᱜᱮᱭᱟ ᱛᱟᱵᱚᱱ, ᱟᱫᱚ ᱱᱚᱰᱮ ᱫᱚ ᱡᱟᱹᱥᱛᱤ ᱵᱟᱵᱚᱱ ᱵᱚᱠᱚᱲ ᱵᱚᱠᱚᱲᱚᱜᱼᱟ, ᱯᱷᱤᱞᱰ ᱥᱮᱱ ᱵᱚᱱ ᱪᱟᱞᱟᱜᱼᱟ᱾ ᱠᱤᱪᱷᱩ ᱱᱟᱦᱟᱜ ᱥᱤᱝᱜᱟᱨ ᱟᱹᱣᱨᱤ ᱠᱚ ᱥᱮᱴᱮᱨᱚᱜ ᱛᱟᱞᱮᱭᱟ ᱱᱟᱦᱟᱜ, ᱩᱱᱠᱩ ᱱᱟᱦᱟᱜ ᱰᱟᱭᱨᱮᱠᱴ ᱯᱷᱤᱞᱰ ᱠᱚ ᱪᱟᱞᱟᱜᱼᱟ, ᱛᱟᱨᱯᱚᱨᱮ ᱚᱸᱰᱮ ᱵᱚᱱ ᱧᱟᱯᱟᱢᱟ ᱱᱟᱦᱟᱜ᱾ ᱟᱫᱚ ᱥᱟᱢᱟᱱ ᱠᱚᱞᱮ ᱨᱮᱰᱤ ᱵᱟᱲᱟ ᱟᱠᱟᱜᱼᱟ᱾ ᱟᱫᱚ ᱥᱟᱣᱩᱱᱰ ᱥᱟᱰᱮ ᱠᱟᱱᱟ ᱱᱟᱦᱟᱜ᱾ ᱱᱟᱛᱮ ᱨᱮ ᱥᱟᱢᱟᱱ ᱨᱮᱰᱤᱭᱮᱱᱟ ᱯᱩᱨᱟᱹ, ᱵᱟᱨᱭᱟ ᱚᱨᱜᱟᱱ, ᱵᱟᱨᱭᱟ ᱯᱮᱰ, ᱢᱤᱫᱴᱮᱱ ᱛᱩᱢᱫᱟᱜ, ᱴᱷᱤᱠ ᱛᱟᱵᱚᱱ᱾ ᱟᱨ ᱚᱠᱚᱭ ᱠᱚ ᱱᱟᱦᱟᱜ ᱥᱤᱝᱜᱟᱨ ᱠᱚᱠᱚ ᱦᱮᱡ ᱟᱠᱟᱱ ᱛᱟᱵᱚᱱᱟ ᱱᱟᱦᱟᱜ, ᱧᱮᱞ ᱠᱚᱣᱟ ᱵᱚᱱ ᱱᱟᱦᱟᱜ᱾ ᱟᱫᱚ ᱵᱚᱱ ᱡᱚᱢ ᱧᱚᱜᱟ ᱠᱟᱹᱴᱤᱡ ᱱᱤᱛᱚᱜ᱾ ᱟᱫᱚ ᱛᱟᱵᱚᱱ ᱵᱮᱯᱟᱨ ᱫᱚ ᱱᱚᱝᱠᱟᱭᱮᱱᱟ, ᱢᱟᱱᱮ ᱰᱟᱱᱥᱟᱨ ᱠᱚ ᱢᱮᱱᱟᱜ ᱠᱚᱣᱟ ᱥᱮ, ᱟᱫᱚ ᱟᱞᱮ ᱫᱚ ᱟᱫᱚ ᱱᱤᱛᱚᱜ ᱫᱚ ᱞᱟᱛᱟᱨ ᱞᱮ ᱟᱬᱜᱚᱭᱮᱱᱟ, ᱯᱩᱨᱟᱹ ᱱᱚᱝᱠᱟᱛᱮ ᱞᱟᱭᱤᱱ ᱠᱮᱜᱼᱟ ᱞᱮ᱾ ᱪᱮᱛᱟᱱ ᱫᱚ ᱱᱟᱦᱟᱜ ᱰᱟᱱᱥᱟᱨ ᱠᱚᱠᱚ ᱮᱱᱮᱡᱟ ᱛᱚ ᱱᱟᱦᱟᱜ᱾ ᱮᱱᱟᱝ ᱫᱚᱠᱚ ᱪᱮᱠᱟ ᱞᱮᱫ ᱮᱱᱟᱝ ᱫᱚᱠᱚ ᱪᱮᱛᱟᱱ ᱞᱮᱫ ᱞᱮᱭᱟ, ᱱᱤᱛᱚᱜ ᱫᱚᱠᱚ ᱞᱟᱛᱟᱨ ᱠᱮᱫ ᱞᱮᱭᱟ᱾ ᱟᱞᱮ ᱯᱟᱹᱨᱤ ᱠᱚ ᱞᱟᱛᱟᱨ ᱦᱚᱪᱚᱭᱮᱫ ᱞᱮᱭᱟ᱾ ᱩᱱᱠᱩ ᱦᱤᱞᱟᱹᱣ ᱵᱟᱞᱟ, ᱦᱟᱱᱮ ᱥᱴᱮᱡᱽ ᱦᱤᱞᱟᱹᱣ ᱵᱟᱞᱟ ᱠᱚ ᱪᱮᱛᱟᱱ ᱞᱩᱦᱩᱠ ᱵᱟᱞᱟ ᱠᱚ ᱪᱮᱛᱟᱱ ᱠᱚᱣᱟ ᱱᱤᱛᱚᱜ ᱫᱚ ᱱᱟᱦᱟᱜ᱾ ᱪᱮᱛᱟᱱ ᱤᱧ ᱢᱮᱱᱮᱫᱼᱟ᱾ ᱟᱫᱚ ᱱᱤᱛᱚᱜ ᱫᱚ ᱠᱟᱹᱴᱤᱡ ᱞᱮ ᱴᱮᱥᱴᱤᱝ ᱧᱚᱜ ᱞᱟᱹᱜᱤᱫ ᱱᱟᱦᱟᱜ ᱥᱟᱣᱩᱱᱰ ᱠᱚ᱾ ᱦᱳᱭ᱾ ᱯᱮᱰ ᱨᱩᱭ ᱜᱚᱲᱚᱣᱟᱹᱧᱟ ᱱᱟᱦᱟᱜ ᱵᱟᱹᱨᱭᱟᱹᱲ ᱵᱟᱹᱵᱩ ᱛᱮᱦᱮᱧ ᱫᱚ ᱱᱟᱦᱟᱜ᱾ ᱜᱚᱴᱟ ᱜᱮ᱾ ᱵᱟᱱᱟᱨ ᱛᱮ ᱱᱟᱦᱟᱜ ᱞᱤᱧ ᱨᱩᱭᱟ ᱱᱟᱦᱟᱜ᱾ ᱵᱟᱨᱭᱟ ᱯᱮᱰ᱾ ᱢᱟᱭᱟ, ᱛᱩᱢᱫᱟᱜ᱾ ᱟᱫᱚ ᱛᱟᱵᱚᱱ ᱱᱤᱛᱚᱜ ᱫᱚ ᱱᱟᱦᱟᱜ ᱫᱟᱠᱟ ᱞᱮ ᱡᱚᱢᱮᱜᱼᱟ ᱱᱟᱦᱟᱜ᱾ ᱯᱩᱨᱟᱹ ᱮᱠ ᱱᱚᱢᱵᱚᱨ ᱠᱟᱹᱥᱤ ᱡᱤᱞ ᱥᱟᱞᱟᱜ᱾ ᱠᱟᱹᱥᱤ ᱡᱤᱞ ᱥᱟᱞᱟᱜ᱾ ᱵᱟᱯᱮ ᱯᱟᱹᱛᱭᱟᱹᱜ ᱠᱟᱱᱟ ᱯᱟᱞᱮ, ᱟᱫᱚ ᱱᱤᱛᱚᱜ ᱟᱯᱮ ᱛᱤ ᱟᱹᱣᱨᱤ ᱞᱤᱧ ᱟᱹᱨᱩᱵᱟ᱾ ᱪᱮᱫ ᱞᱮᱠᱟ ᱥᱚᱧᱡᱚᱭ ᱵᱚᱭᱦᱟ? ᱱᱟᱯᱟᱭ ᱜᱮᱛᱚ? ᱟᱹᱣᱨᱤ ᱵᱚᱱ ᱟᱹᱨᱩᱵᱚᱜᱼᱟ, ᱫᱟᱜ ᱜᱮ ᱟᱹᱨᱩᱵ ᱟᱹᱜᱩᱭ᱾ ᱚᱠᱟ ᱪᱚ ᱚᱱᱛᱮ ᱠᱷᱚᱱᱮ ᱦᱤᱡᱩᱜ ᱠᱟᱱ ᱛᱟᱦᱮᱱᱟ ᱩᱱᱤ ᱢᱩᱠ ᱵᱟᱞᱟ᱾ ᱚᱠᱟ ᱥᱮᱫ ᱪᱟᱞᱟᱣ ᱮᱱᱟ? ᱮᱭ, ᱣᱟᱴᱟᱨ ᱰᱨᱤᱝᱠᱤᱝ᱾ 2ᱴᱟ ᱥᱮᱱ ᱯᱨᱳᱜᱨᱟᱢ ᱫᱚ ᱪᱟᱵᱟ ᱟᱠᱟᱱᱟ᱾ ᱟᱫᱚ ᱠᱚᱨᱮᱱᱴ ᱵᱟᱝ ᱛᱟᱦᱮᱸ ᱠᱟᱱᱟ᱾ ᱟᱫᱚ ᱧᱤᱫᱟᱹ 3ᱴᱟ ᱥᱮᱱ ᱠᱚᱨᱮᱱᱴ ᱦᱮᱡ ᱮᱱᱟ᱾ ᱟᱫᱚ ᱡᱟᱹᱯᱤᱫ ᱵᱟᱲᱟ ᱠᱟᱛᱮ ᱟᱫᱚ ᱱᱟᱦᱟᱜ BCC audio ᱠᱟᱱᱟ ᱱᱟᱦᱟᱜ᱾ ᱟᱫᱚ ᱦᱚᱞᱟ ᱱᱟᱦᱟᱜ ᱡᱟᱦᱟᱸ ᱨᱮ ᱵᱟᱝ ᱪᱟᱵᱟ ᱟᱠᱟᱱ ᱫᱚ ᱠᱟᱹᱢᱤ ᱱᱟᱦᱟᱜ, ᱚᱱᱟ ᱫᱚ ᱱᱟᱦᱟᱜ ᱠᱚ ᱢᱮᱛᱟᱜᱼᱟ ᱜᱳᱞᱰᱮᱱ ᱥᱴᱩᱰᱤᱭᱳ᱾ ᱛᱚ ᱱᱤᱛᱚᱜ ᱫᱚ ᱜᱳᱞᱰᱮᱱ ᱥᱴᱩᱰᱤᱭᱳ ᱞᱤᱧ ᱪᱟᱞᱟᱜ ᱠᱟᱱᱟ᱾ ᱯᱩᱨᱟᱹ ᱱᱚᱝᱠᱟ ᱥᱤᱛᱩᱝ ᱠᱟᱱᱟ, ᱢᱟᱱᱮ ᱟᱹᱰᱤ ᱢᱩᱥᱠᱤᱞ ᱞᱮᱠᱟᱢ ᱵᱩᱡᱷᱟᱹᱣᱟ᱾ ᱟᱹᱰᱤ ᱠᱚᱲᱟ᱾ ᱟᱹᱰᱤ ᱠᱚᱲᱟ ᱵᱩᱡᱷᱟᱹᱜ ᱠᱟᱱᱟ᱾ ᱦᱮᱞᱢᱮᱴ ᱠᱚ ᱤᱭᱟᱹ ᱪᱷᱮᱨᱚᱜ ᱞᱮᱠᱟᱧ ᱵᱩᱡᱷᱟᱹᱣᱮᱫᱼᱟ᱾ ᱟᱫᱚ ᱢᱚᱴᱟᱢᱩᱴᱤ ᱯᱷᱟᱭᱱᱟᱞᱤ ᱱᱟᱦᱟᱜ ᱱᱚᱣᱟ ᱜᱳᱞᱰᱮᱱ ᱥᱴᱩᱰᱤᱭᱳ ᱫᱚ ᱵᱟᱝᱟ, ᱥᱴᱩᱰᱤᱭᱳ ᱜᱳᱞᱰᱮᱱ, ᱚᱱᱟᱞᱤᱧ ᱥᱮᱴᱮᱨ ᱟᱠᱟᱫᱼᱟ᱾ ᱟᱨ ᱠᱟᱹᱢᱤ ᱫᱚ ᱱᱟᱦᱟᱜ ᱢᱤᱫᱴᱮᱱ ᱫᱚ ᱱᱟᱦᱟᱜ ᱪᱟᱵᱟᱭᱮᱱᱟ, ᱪᱷᱤᱸᱰᱟᱹᱣᱮᱱᱟ᱾ ᱚᱸᱰᱮ ᱱᱟᱦᱟᱜ ᱰᱚᱵᱚᱞ ᱜᱞᱟᱥ ᱢᱮᱱᱟᱜᱼᱟ ᱯᱩᱨᱟᱹ᱾ ᱦᱟᱱᱟ ᱫᱷᱟᱨᱮ ᱫᱚ ᱱᱟᱦᱟᱜ ᱵᱷᱳᱠᱟᱞ ᱨᱩᱢ ᱠᱟᱱᱟ, ᱟᱨ ᱚᱸᱰᱮ ᱜᱮ ᱱᱟᱦᱟᱜ ᱚᱱᱟ ᱦᱟᱨᱛᱟ ᱡᱤᱱᱤᱥ ᱫᱚ ᱱᱟᱦᱟᱜ ᱨᱩᱜᱼᱟ᱾ ᱟᱨ ᱱᱟᱛᱮ ᱨᱮ ᱱᱟᱦᱟᱜ ᱛᱮᱦᱮᱧ ᱫᱚ ᱠᱟᱹᱢᱤ ᱦᱩᱭᱱᱟ ᱱᱩᱭ ᱵᱟᱹᱵᱩ ᱪᱷᱩᱴᱩ ᱨᱟᱢ ᱠᱤᱥᱠᱩ᱾ ᱡᱚᱦᱟᱨ ᱜᱮ ᱛᱟᱵᱚᱱ᱾ ᱦᱮᱸ, ᱱᱩᱭᱟᱜ ᱞᱤᱨᱤᱠᱥ ᱛᱟᱦᱮᱸ ᱠᱟᱱᱟ, ᱟᱹᱰᱤ ᱪᱮᱦᱨᱟ ᱠᱟᱹᱢᱤ ᱠᱟᱱᱟ, ᱦᱮᱸ ᱪᱮ? ᱟᱨ ᱵᱟᱲᱟᱭ ᱜᱮᱭᱟ ᱯᱮ ᱱᱟᱦᱟᱜ ᱛᱟᱵᱚᱱ, ᱱᱚᱣᱟ ᱫᱚ ᱱᱟᱦᱟᱜ ᱟᱹᱰᱤ ᱱᱟᱯᱟᱭ ᱥᱮᱨᱮᱧ ᱠᱟᱱᱟ᱾ ᱦᱳᱭ᱾ ᱟᱞᱮ ᱢᱟᱞᱮ ᱠᱩᱥᱤᱭᱟᱜ ᱠᱟᱱ ᱜᱮᱭᱟ, ᱟᱥᱟᱭᱟᱞᱮ ᱟᱯᱮ ᱦᱚᱸᱯᱮ ᱠᱩᱥᱤᱭᱟᱜ ᱜᱮᱭᱟ ᱱᱟᱦᱟᱜ᱾ ᱦᱳᱭ, ᱦᱳᱭ᱾ ᱟᱨ ᱡᱚᱛᱚ ᱠᱚᱜᱮ ᱛᱟᱵᱚᱱ ᱥᱟᱯᱳᱨᱴ ᱮᱢᱚᱜ ᱯᱮ᱾ ᱱᱚᱣᱟ ᱫᱚ ᱱᱟᱦᱟᱜ ᱚᱠᱟ ᱪᱮᱱᱮᱞ ᱨᱮᱪᱚ ᱱᱟᱦᱟᱜ ᱟᱲᱟᱜᱚᱜᱼᱟ? ᱱᱚᱣᱟ ᱫᱚ ᱱᱟᱦᱟᱜ ᱪᱷᱟᱹᱴᱭᱟᱹᱨᱟᱵᱚᱱ ᱱᱟᱦᱟᱜ ᱛᱟᱭᱚᱢ ᱛᱮ᱾ ᱟᱪᱪᱷᱟ, ᱟᱪᱪᱷᱟ, ᱟᱪᱪᱷᱟ᱾ ᱱᱤᱛᱚᱜ ᱱᱟᱦᱟᱜ ᱵᱟᱵᱚᱱ ᱴᱷᱟᱹᱣᱠᱟᱹ ᱟᱠᱟᱫᱼᱟ᱾ ᱛᱚ ᱱᱟᱦᱟᱜ ᱱᱚᱣᱟ ᱵᱚᱱ ᱵᱮᱱᱟᱣ ᱦᱩᱭ ᱞᱮᱠᱷᱟᱱ ᱜᱮ ᱱᱟᱦᱟᱜ ᱥᱟᱸᱜᱮ ᱥᱟᱝ ᱟᱯᱰᱮᱴ ᱱᱟᱦᱟᱜ ᱧᱟᱢᱚᱜᱼᱟ, ᱦᱮᱸ ᱥᱮ? ᱦᱳᱭ᱾ ᱟᱨ ᱦᱟᱱᱛᱮ ᱨᱮ ᱫᱟᱥᱚ ᱵᱟᱹᱵᱩ ᱦᱟᱨᱛᱟᱭ ᱜᱷᱩᱸᱴᱟᱹᱣ ᱵᱟᱲᱟ ᱠᱮᱫ ᱛᱮ, ᱦᱟᱨᱛᱟ ᱠᱚᱭ ᱜᱷᱩᱸᱴᱟᱹᱣ ᱵᱟᱲᱟ ᱠᱮᱫ ᱛᱮ ᱱᱟᱦᱟᱜ ᱱᱤᱛᱚᱜ ᱫᱚ ᱜᱤᱴᱟᱨ ᱮ ᱯᱷᱮᱫ ᱵᱟᱲᱟᱭᱮᱫᱼᱟ᱾ ᱜᱤᱴᱟᱨ ᱫᱚ ᱱᱟᱦᱟᱜ ᱛᱟᱵᱚᱱ ᱵᱟᱹᱧ ᱵᱟᱲᱟᱭᱟ᱾ ᱟᱫᱚ ᱠᱷᱟᱹᱞᱤ ᱜᱮ ᱱᱟᱦᱟᱜ ᱤᱧ ᱴᱮᱝ ᱴᱮᱝ ᱵᱟᱲᱟᱭᱮᱫᱼᱟ ᱛᱟᱵᱚᱱ᱾ ᱵᱟᱨᱦᱮ ᱨᱮ ᱟᱹᱰᱤ ᱥᱚᱠᱛᱚ ᱥᱤᱛᱩᱝ ᱠᱟᱱ ᱠᱷᱟᱹᱛᱤᱨ ᱛᱮ ᱵᱟᱨᱦᱮ ᱵᱟᱞᱮ ᱚᱰᱚᱠᱚᱜ ᱠᱟᱱᱟ᱾ ᱦᱳᱭ, ᱦᱳᱭ᱾ ᱟᱨ ᱱᱚᱛᱮ ᱨᱮ ᱱᱟᱦᱟᱜ ᱵᱟᱹᱨᱟᱹᱲ ᱵᱟᱹᱵᱩ ᱯᱩᱨᱟᱹ ᱪᱷᱩᱴᱟᱹᱣ ᱟᱠᱟᱱᱟ ᱟᱡᱟᱜ ᱠᱟᱹᱢᱤ ᱜᱟᱱ ᱦᱟᱸᱜ᱾ ᱞᱤᱝᱠ ᱠᱚ ᱵᱚᱰᱤ ᱠᱚᱭ ᱢᱟᱨᱟᱣ ᱧᱚᱜᱮᱜᱼᱟ᱾ ᱱᱚᱛᱮ ᱨᱮ ᱥᱟᱞᱠᱷᱟᱱ ᱵᱟᱹᱵᱩ ᱪᱷᱩᱴᱟᱹᱣ ᱟᱠᱟᱱᱟ ᱯᱩᱨᱟᱹ᱾ ᱡᱚᱦᱟᱨ ᱜᱮ᱾ ᱴᱷᱤᱠ ᱜᱮᱭᱟ ᱛᱟᱵᱚᱱ, ᱱᱤᱝᱠᱟᱹ ᱜᱮ ᱠᱟᱹᱢᱤ ᱚᱠᱛᱚ ᱠᱟᱱ ᱛᱟᱵᱚᱣᱟ᱾